ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱯᱩᱭᱞᱩ ᱠᱷᱚᱵᱚᱨ᱾ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱱᱟᱜ ᱥᱤᱢᱜᱟᱹᱰᱭᱟᱹ ᱟᱹᱛᱩ ᱛᱮ ᱩᱰᱟᱹᱜ ᱜᱟᱹᱰᱤ ᱛᱮ ᱦᱮᱡ ᱥᱮᱴᱮᱨ ᱞᱮᱱᱟᱭ ᱨᱟᱡᱚᱥᱣᱚ ᱢᱚᱱᱛᱨᱤ ᱥᱩᱫᱟᱢ ᱢᱟᱨᱰᱤ᱾ ᱦᱩᱯᱴᱟᱹ ᱡᱟᱹᱯᱩᱫ ᱛᱮ ᱰᱮᱸᱜᱟᱟᱢ ᱯᱚᱧᱪᱟᱭᱮᱛ ᱨᱤᱱ ᱵᱟᱱ ᱛᱮ ᱠᱷᱤᱛᱤ ᱟᱠᱟᱱ ᱦᱚᱲ ᱠᱚᱭ ᱮᱢ ᱥᱚᱦᱚᱫ ᱠᱚᱣᱟ ᱠᱤᱱ ᱢᱮᱱᱛᱮ ᱠᱤᱱ ᱞᱟᱹᱭ ᱥᱚᱫᱚᱨ ᱠᱮᱫᱼᱟ᱾ ᱵᱤᱧ ᱜᱮᱨ ᱟᱨ ᱵᱟᱱ ᱛᱮ ᱨᱟᱹᱯᱩᱫ ᱟᱠᱟᱱ ᱢᱚᱬᱮ ᱚᱲᱟᱜ ᱦᱚᱲ 5 ᱞᱟᱠᱷ ᱠᱟᱛᱮ ᱠᱤᱱ ᱮᱢᱟ ᱠᱚᱣᱟ᱾ ᱨᱟᱢᱮᱥᱣᱚᱨ ᱫᱮᱦᱩᱨᱤ ᱧᱩᱛᱩᱢᱟᱱ ᱢᱤᱫ ᱦᱚᱲ ᱚᱲᱟᱜ ᱨᱟᱹᱯᱩᱫ ᱟᱠᱟᱱ ᱛᱟᱭᱟ᱾ ᱚᱱᱟ ᱤᱫᱤ ᱠᱟᱛᱮ ᱛᱚᱦᱥᱤᱞᱫᱟᱨ ᱠᱤᱱ ᱢᱮᱱ ᱠᱟᱣᱫᱮᱭᱟ ᱟᱹᱰᱤ ᱩᱥᱟᱹᱨᱟ ᱚᱲᱟᱜ ᱠᱤᱱ ᱵᱮᱱᱟᱣ ᱟᱭᱟ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ କାର୍ଯ୍ୟକ୍ରମ ପାଇଁ ଏଇ ଯୋଉ 3 ଦିନ ତଳେ ଯୋଉ ଲୋକମାନେ ମୃତ୍ୟୁବରଣ କରିଥିଲେ ଏବଂ କଲେକ୍ଟର ମହୋଦୟ ରାତି ରାତି ସେଦିନ ଇଏ ରିପୋର୍ଟଟା ପଠେଇଲେ ଆମର ପୋଷ୍ଟ ମାଟି। ତେଣୁ ଯେଉଁମାନେ କ୍ଷତିଗ୍ରସ୍ତ ହେଇଛନ୍ତି, ଜୀବନ ଆମେ ତାଙ୍କୁ ଦେଇପାରିବା କହିଛନ୍ତି, ପ୍ରତ୍ୟେକଟି ଜୀବନ ମୂଲ୍ୟବାନ। ଆମେ ଚେଷ୍ଟା କରିବା ତାଙ୍କ ପରିବାରକୁ, ଆଗାମୀ ପିଢ଼ିମାନଙ୍କୁ କିପରି ଭାବରେ। ସେଥିପାଇଁ ସେ କହିଲେ, "Sudam, you go and visit the area and meet your native place." ମୁଁ ସେଇଥିପାଇଁ ଆସିଲି ଏବଂ ମୁଁ ମାନନୀୟ ମୁଖ୍ୟମନ୍ତ୍ରୀ କହିଲି, ବୋଲେ, "ସାର୍, ଖାଲି 1 କୋଟି 4 ଲକ୍ଷ ଟଙ୍କା 26 ଜଣଙ୍କୁ ଆଜି ସାଙ୍କସନ ଲେଟର କଲେକ୍ଟରଙ୍କୁ ଆମେ ପଠେଇ ଦେଇଛୁ ଏବଂ ତାଙ୍କର ସିଷ୍ଟମେଟିକ ଯେମିତି ପାସବୁକରେ ସେ ପଇସା ଆସିଯିବ।" ଯୋଉଟା ଲୋକାଲ ଥିଲେ, ସମୟର ସ୍ୱଳ୍ପ ଦୃଷ୍ଟିକୋଣରୁ ସମସ୍ତଙ୍କୁ ମିଶି ପାରିଲିନି ଆମେ। ଆଜ୍ଞା, ଆଜ୍ଞା। ରିଭ୍ୟୁ କ'ଣ ହେଲା, କ'ଣ ପ୍ଲାନିଂ ହେଉଛି ଆଉ? ଦେଖନ୍ତୁ, ବର୍ଷା ବହୁତ ହେଇଥିଲା। ଆପଣମାନେ ପ୍ରତ୍ୟକ୍ଷଦର୍ଶୀ। ମୁଁ ତ ଭୁବନେଶ୍ୱର ଥିଲି, ମୋର ଦେହ ଖରାପ ଅଛି ଜାଣିଛନ୍ତି। ତା ସତ୍ତ୍ୱେ ବି 6 ମାସର ରେଷ୍ଟ ଅବଧି ଥିଲା, ତା ସତ୍ତ୍ୱେ ବି ମୁଁ ଆସିଲି ଲୋକଙ୍କ ସହିତ ମିଶିବା ପାଇଁ। ଆଜି ଯେଉଁ report, day by day report ଆମ ପାଖକୁ ଯାଏ, ସାରା ଓଡ଼ିଶା ରିପୋର୍ଟ ଯାଏ, ବନ୍ୟା ବାତ୍ୟା ହେଲେ ସବୁ ରିପୋର୍ଟ ଯାଏ ଏବଂ ସେ ରିପୋର୍ଟ ସବୁ ମୁଁ ଦେଖିଛି। ତା ବାଦେ ମଧ୍ୟ ମୁଁ ଦେଖିଲି, ଯେହେତୁ ମୋର ଜନ୍ମ ମାଟି, ଜନ୍ମ ଜାଗା, ମୁଁ ଫିଜିକାଲି ଅଫିସର୍ସମାନଙ୍କ ସହିତ ମିଶିବି, ଗାଁ ଲୋକ ସହିତ ମିଶିବି। ଖୁଣ୍ଟାରେ ଓହ୍ଲିକରି ବିଭିନ୍ନ ଜାଗା ପରିଦର୍ଶନ କଲି। ସେଇଠି ଗୋଟେ ସାବିତ୍ରୀ ବିଶ୍ୱାଳ ବୋଲି ଜଣେ ମା ଭାସିକି ମରିଯାଇଥିଲେ, ତାଙ୍କୁ 4 ଲକ୍ଷ ଟଙ୍କାର ଇଏ ମଧ୍ୟ ଦେଲୁ, ଆପ୍ରୁଭାଲ୍ ଲେଟର୍। ଏବଂ ଏଠି ମଧ୍ୟ ଆପଣ ଦେଖିଲେ, ସାରା ଜିଲ୍ଲାରେ ଆମେ 1 କୋଟି 4 ଲକ୍ଷ ଟଙ୍କା ମୁଁ 2 ଦିନରେ ସାଙ୍କସନ୍ କରି ପଠେଇଛି। 26ଟା ନମ୍ବର ଅଛନ୍ତି ବିଭିନ୍ନ ବ୍ଲକରେ, ଏବଂ ଆଜି ଦୁଇ ତିନିଟା ବ୍ଲକର ଏଠି ଆମେ ଦେଇଦେଲୁ। ଖୁଣ୍ଟାର ଆମେ ସେଠି ଦେଲୁ ଦୁଇଟା ବ୍ଲକର, ଖୁଣ୍ଟା ଆଣ୍ଡ ଜିପି ନଗର, ଗୋପବନ୍ଧୁ ନଗର। ତା ସହିତ ଏ ଯେଉଁ ବିଗତ ବନ୍ୟାରେ ଯେଉଁ ରାସ୍ତାଘାଟ, ଭିତ୍ତିଭୂମି ଯାହା ସବୁ ନଷ୍ଟ ହେଇଥିଲା ଏବଂ ବିଭିନ୍ନ ଡିପାର୍ଟମେଣ୍ଟକୁ ଇନ୍ ଜେନେରାଲ ତାଙ୍କୁ କହିଲି, ରିପୋର୍ଟ ତ ଆମେ ପାଇଛୁ ଏବଂ ସେ ନିଶ୍ଚିତ ଭାବେ ତାକୁ ତରବରିଆ ରିପୋର୍ଟ ଥିବ, କାହିଁକି ବର୍ଷା ଭିତରେ ଯାଇକରି ଇଏ କରିବା। ତେଣୁ ସେଥିପାଇଁ ସବୁ ଅଫିସର୍ସମାନଙ୍କୁ କହିଦେଲି, କଲେକ୍ଟର ମହୋଦୟଙ୍କୁ କହିଛି ଯେ ଆଉ 10 ଦିନ ସେଗୁଡ଼ା ଟାଇମ୍ ନିଅନ୍ତୁ, ସେଗୁଡ଼ାକ କରିକରି ରିପୋର୍ଟ କରିକି ବଢ଼ିଆ ସେ ଆମ ପାଖରେ ପହଞ୍ଚିବ। ଏବଂ ଯେଉଁଠି ରାସ୍ତା କଟ୍ ଅଫ୍ ହେଇଛି, ଟେମ୍ପୋରାରୀ ଯଦି ହେଇପାରିବ, ବାଲିବୁରା ଦେଇକି ଯାହା ଦେଇକି ଟେମ୍ପୋରାରୀ ଯଦି ହେଇପାରିବ, ଯାତାୟାତ କ୍ଷମତା କରିଦେବେ। ଏବଂ ଯେଉଁଠି ବଡ଼ ବଡ଼ ବ୍ରିଜ୍ ନଷ୍ଟ ହେଇଛି, ତାକୁ ସେ ରିପୋର୍ଟ କଲେ ତାକୁ ଆମେ ପୁଣି ତାକୁ ଦେଖିବା। ଏବଂ ଏଇ ପରିପ୍ରେକ୍ଷୀରେ ମୁଁ ବଡ଼ ଖୁସି ଯେ ମୋ ମାଟିକୁ ଆସିଲି ଏବଂ ପ୍ରଥମେ ଏତେ ବଡ଼ ବନ୍ୟାରେ ଏଇଠି ଆସି ପହଞ୍ଚିଲି ଏବଂ ଆପଣଙ୍କର ସମସ୍ତ ଦୁଆ ଥିଲା, ମା କିଚକେଶ୍ୱରୀଙ୍କର ଆଶୀର୍ବାଦରୁ, ଅମ୍ବିକାଙ୍କ ଆଶୀର୍ବାଦରୁ ମୁଁ ପୁଣି ଆପଣଙ୍କ ସହିତ ସେବା କରିବା ପାଇଁ ଆସିଲି। ଭାଇ, ରାଜ୍ୟସ୍ତରୀୟ କ'ଣ ପ୍ଲାନିଂ ହେଉଛି କିଛି? ରାଜ୍ୟସ୍ତରୀୟ ସବୁଆଡ଼େ ତ ବନ୍ୟା। ନାଇଁ, ନାଇଁ, ଆମେ ଆମର ଯେଉଁଟା ଅଛି, ଡିଜାଷ୍ଟର ମ୍ୟାନେଜମେଣ୍ଟ ଡିପାର୍ଟମେଣ୍ଟର ଗୋଟେ ଖସଡ଼ା ଅଛି, ମାନେ ଭାରତ ସରକାର ତାର ଉପରେ ଯେଉଁ ନିୟମ କରିଛନ୍ତି, ସେ ନିୟମକୁ ଭିତ୍ତି କରି ବିଭିନ୍ନ ଜାଗାରେ ସେଇଟା ଆମର ଗୋଟେ ସାର୍କୁଲାର ଅଛି, ଯେମିତି ଆମେ ଲୋକଙ୍କୁ ᱫᱚᱥᱟᱨ ᱠᱷᱚᱵᱚᱨ, ᱢᱚᱭᱩᱨᱵᱷᱚᱸᱡᱽ ᱦᱚᱱᱚᱛ ᱥᱩᱲᱤᱭᱟᱹᱯᱟᱫᱟ ᱵᱚᱱᱚᱛ ᱨᱮᱱᱟᱜ ᱠᱤᱭᱟᱹᱡᱷᱩᱨᱤ ᱟᱹᱛᱩ ᱨᱮ ᱥᱚᱨᱠᱟᱨ ᱯᱟᱦᱴᱟ ᱠᱷᱚᱱ ᱵᱮᱱᱟᱣ ᱞᱮᱱ ᱛᱩᱯᱩᱱ ᱞᱟᱹᱜᱤᱫ ᱵᱟᱸᱫᱷ, ᱚᱱᱟ ᱵᱟᱸᱫᱷ ᱫᱚ ᱵᱟᱹᱲᱛᱤ ᱥᱮᱨᱢᱟ ᱡᱟᱹᱲᱤ ᱠᱷᱟᱹᱛᱤᱨ ᱟᱲᱮ ᱫᱚ ᱞᱤᱸᱜᱤ ᱛᱮ ᱨᱟᱹᱯᱩᱫ ᱠᱮᱜᱼᱟ᱾ ᱚᱱᱟ ᱞᱟᱛᱟᱨ ᱨᱮ ᱛᱟᱦᱮᱸ ᱠᱟᱱ ᱟᱹᱛᱩ ᱛᱮ ᱫᱟᱜ ᱵᱚᱞᱚᱭᱮᱱ ᱛᱮ ᱚᱲᱟᱜ ᱫᱩᱣᱟᱹᱨ ᱨᱟᱹᱯᱩᱫ ᱦᱩᱡᱩᱲ ᱮᱱᱟ᱾ ᱮᱱᱛᱮ ᱨᱮᱦᱚᱸ ᱥᱚᱨᱠᱟᱨ ᱯᱟᱦᱴᱟ ᱠᱷᱚᱱ ᱱᱤᱛᱚᱜ ᱫᱷᱟᱹᱵᱤᱡ ᱜᱚᱲᱚ ᱥᱚᱯᱚᱦᱚᱫ ᱵᱟᱝ ᱠᱚ ᱧᱟᱢ ᱟᱠᱟᱫᱼᱟ᱾ ᱚᱱᱟᱛᱮ ᱥᱚᱨᱠᱟᱨ ᱴᱷᱮᱱ ᱟᱨᱫᱟᱥ, ᱨᱟᱹᱯᱩᱫ ᱟᱠᱟᱱ ᱵᱟᱸᱫᱷ ᱟᱲᱮ ᱵᱮᱱᱟᱣ ᱨᱩᱣᱟᱹᱲ ᱥᱟᱶᱛᱮ ᱡᱚᱢᱟᱜ ᱧᱩᱣᱟᱜ ᱮᱢᱚᱜ ᱨᱮᱱᱟᱜ ᱮ ᱠᱩᱨᱩᱢᱩᱴᱩ ᱢᱟ ᱢᱮᱱᱛᱮ ᱠᱚ ᱞᱟᱹᱭ ᱦᱚᱪᱚ ᱟᱠᱟᱫᱼᱟ᱾ ᱛᱚᱵᱮ ᱫᱮᱞᱟ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱟᱹᱵᱤᱱᱟᱜ ᱩᱯᱨᱩᱢ? ᱥᱟᱞᱠᱷᱩ ᱥᱚᱨᱮᱱ᱾ ᱚ, ᱪᱮᱫ ᱚᱥᱩᱵᱤᱫᱷᱟ ᱦᱩᱭ ᱠᱟᱱ ᱛᱟᱵᱤᱱᱟ? ᱚᱥᱩᱵᱤᱫᱷᱟ ᱫᱚ ᱚᱲᱟᱜ ᱱᱚᱜᱼᱚᱭ ᱨᱟᱹᱯᱩᱫ ᱟᱠᱟᱱᱟ ᱡᱟᱹᱯᱩᱫ ᱛᱮ᱾ ᱚ, ᱛᱤᱥᱚᱜ ᱨᱟᱹᱯᱩᱫ ᱟᱠᱟᱱᱟ? ᱛᱮᱦᱮᱧ ᱜᱮ, ᱛᱮᱦᱮᱧ ᱧᱤᱫᱟᱹ ᱨᱟᱹᱯᱩᱫ ᱟᱠᱟᱱᱟ᱾ ᱜᱚᱢᱠᱮ, ᱟᱹᱵᱤᱱᱟᱜ ᱩᱯᱨᱩᱢ ᱠᱟᱹᱴᱤᱡ ᱵᱤᱱ ᱞᱟᱹᱭ ᱧᱚᱜᱟ᱾ ᱟᱹᱞᱤᱧᱟᱜ ᱩᱯᱨᱩᱢ ᱵᱟᱞᱠᱩ ᱠᱤᱥᱠᱩ᱾ ᱚ, ᱚᱠᱟ ᱵᱞᱚᱠ ᱠᱟᱱᱟ ᱱᱚᱣᱟ ᱫᱚ? ᱥᱩᱲᱤᱭᱟᱹᱯᱟᱫᱟ᱾ ᱪᱮᱫ ᱟᱹᱛᱩ? ᱵᱚᱲᱵᱷᱟᱞᱤᱭᱟ ᱯᱚᱧᱪᱟᱭᱮᱛ᱾ ᱠᱤᱭᱟᱹᱡᱷᱩᱨᱤ᱾ ᱱᱚᱣᱟ ᱫᱚ ᱠᱤᱭᱟᱹᱡᱷᱩᱨᱤ ᱟᱹᱛᱩ? ᱪᱮᱫ ᱚᱥᱩᱵᱤᱫᱷᱟ ᱦᱩᱭ ᱠᱟᱱ ᱛᱟᱵᱮᱱᱟ ᱱᱚᱰᱮ? ᱱᱚᱰᱮ ᱦᱩᱭ ᱟᱠᱟᱱᱟ, ᱵᱚᱱᱭᱟ ᱠᱮᱜᱼᱟᱭ, ᱚᱲᱟᱜ ᱠᱚ ᱜᱚᱴᱟ ᱵᱚᱱᱭᱟᱭᱮᱱᱟ, ᱱᱚᱣᱟ ᱞᱟᱛᱟᱨ ᱯᱟᱦᱴᱟ, ᱪᱮᱛᱟᱱ ᱯᱟᱦᱴᱟ ᱵᱚᱱᱭᱟᱭᱮᱱᱟ᱾ ᱱᱤᱛᱚᱜ ᱱᱚᱣᱟ ᱱᱚᱰᱮ ᱵᱟᱸᱫᱷ ᱦᱚᱸ ᱱᱚᱰᱮ ᱨᱟᱹᱯᱩᱫ ᱮᱱᱟ᱾ ᱚᱱᱟ ᱫᱚ ᱪᱮᱫ ᱵᱟᱸᱫᱷ ᱠᱟᱱ ᱛᱟᱦᱮᱱᱟ? ᱦᱳᱭ, ᱱᱚᱣᱟ ᱫᱚ ᱥᱚᱨᱠᱟᱨ ᱵᱟᱸᱫᱷ ᱠᱟᱱᱟ᱾ ᱡᱮ ᱚᱱᱟ ᱵᱟᱸᱫᱷ ᱤᱫᱤ ᱠᱟᱛᱮ ᱛᱚ ᱥᱚᱨᱠᱟᱨ ᱴᱷᱮᱱ ᱠᱤᱪᱷᱩ ᱪᱮᱫ ᱦᱚᱸ ᱚᱱᱠᱟ ᱵᱟᱯᱮ ᱮᱢ ᱟᱠᱟᱫᱮᱭᱟ, ᱪᱮᱫ ᱚᱱᱠᱟ? ᱥᱚᱨᱯᱚᱧᱡᱽ ᱞᱮ ᱞᱟᱹᱭ ᱟᱫᱮ ᱛᱟᱦᱮᱸ ᱠᱟᱱᱟ, ᱩᱱᱤ ᱵᱟᱭ ᱦᱮᱡ ᱞᱮᱱᱟ᱾ ᱯᱚᱞᱚ ᱠᱚ ᱮᱢᱟᱱ ᱠᱚ ᱱᱚᱣᱟ ᱠᱚᱨᱮ ᱪᱮᱫ ᱞᱮ ᱚᱥᱩᱵᱤᱫᱷᱟᱜ ᱠᱟᱱᱟ, ᱱᱚᱣᱟ ᱠᱚ ᱟᱞᱮ ᱥᱩᱡᱳᱜᱽ ᱥᱩᱵᱤᱫᱷᱟ ᱚᱱᱟ ᱵᱟᱠᱚ ᱮᱢᱟᱞᱮ ᱠᱟᱱᱟ, ᱵᱟᱠᱚ ᱦᱤᱡᱩᱜ ᱠᱟᱱᱟ ᱠᱚ᱾ ᱡᱚᱛᱚ ᱱᱚᱣᱟ ᱞᱟᱛᱟᱨ ᱯᱟᱦᱴᱟ ᱫᱚ ᱡᱚᱛᱚ ᱵᱷᱟᱥᱟᱣ ᱟᱠᱟᱱᱟ᱾ ᱡᱚᱛᱚ ᱦᱟᱸᱜ ᱵᱟ? ᱦᱮᱸ᱾ ᱚᱱᱠᱟ ᱪᱤᱞᱤ ᱥᱚᱨᱯᱚᱧᱡᱽ ᱦᱚᱸ ᱪᱤᱞᱤ ᱚᱱᱠᱟ ᱯᱨᱚᱥᱟᱥᱚᱱ ᱠᱚ ᱪᱤᱞᱤ ᱦᱚᱸ ᱵᱟᱠᱚ ᱦᱮᱡ ᱟᱠᱟᱱᱟ ᱧᱮᱧᱮᱞ? ᱵᱟᱠᱚ ᱦᱮᱡ ᱟᱠᱟᱱᱟ ᱱᱤᱛ ᱫᱷᱟᱹᱨᱤᱡ, ᱠᱷᱚᱵᱚᱨᱟᱫ ᱠᱚᱣᱟᱞᱮ᱾ ᱵᱟᱠᱚ ᱦᱮᱡ ᱟᱠᱟᱱᱟ? ᱵᱟᱝᱟ᱾ ᱡᱚᱢ ᱧᱩ ᱠᱚᱫᱚ? ᱡᱚᱢ ᱧᱩ ᱠᱚᱫᱚ ᱟᱞᱮᱭᱟᱜ ᱚᱥᱩᱵᱤᱫᱷᱟ ᱜᱮ, ᱚᱱᱟ ᱢᱟ ᱟᱨ ᱢᱟ ᱪᱮᱫ ᱮᱢ ᱪᱤᱠᱟᱹᱭᱟ, ᱱᱚᱰᱮ ᱢᱟ ᱩᱱᱩᱢ ᱟᱠᱟᱱ ᱛᱟᱞᱮ ᱞᱟᱛᱟᱨ ᱢᱟ, ᱚᱱᱮ ᱨᱟᱹᱯᱩᱫ ᱮᱱ ᱛᱮᱢᱟ ᱡᱚᱛᱚ ᱚᱲᱟᱜ ᱤᱭᱟᱹᱭᱮᱱᱟ, ᱛᱟᱹᱠᱤᱡ ᱛᱮ ᱢᱟᱱᱮ ᱮᱠᱫᱚᱢ᱾ ᱦᱳᱭ, ᱛᱮᱦᱮᱧ ᱫᱚ ᱫᱟᱠᱟ ᱩᱛᱩ ᱪᱚᱸᱫᱟ ᱜᱮ ᱵᱟᱝ, ᱪᱮᱫ ᱦᱚᱸ ᱵᱟᱝ᱾ ᱪᱮᱛᱟᱱ ᱯᱟᱦᱴᱟ ᱨᱮ, ᱞᱟᱛᱟᱨ ᱯᱟᱦᱴᱟ ᱨᱮ ᱫᱟᱠᱟ ᱩᱛᱩ ᱪᱩᱞᱦᱟᱹ ᱨᱮ ᱫᱟᱜ ᱥᱮᱛᱮᱧᱚᱜ ᱠᱟᱱᱟ᱾ ᱟᱨ ᱥᱚᱨᱯᱚᱧᱡᱽ ᱞᱮ ᱞᱟᱹᱭ ᱟᱫᱮᱭᱟ, ᱩᱱᱤ ᱦᱮᱡ ᱦᱚᱸ ᱵᱟᱭ ᱦᱤᱡᱩᱜ ᱠᱟᱱᱟ᱾ ᱪᱮᱫ? ᱵᱟᱸᱫᱷ ᱢᱟ ᱥᱚᱨᱠᱟᱨ ᱜᱮ ᱵᱮᱱᱟᱣᱟᱫ ᱞᱮ, ᱱᱚᱜᱼᱚ ᱱᱚᱝᱠᱟᱭ ᱵᱮᱱᱟᱣᱟᱫ ᱞᱮ, ᱨᱟᱹᱯᱩᱫᱚᱜ ᱠᱟᱱᱟ, ᱪᱤᱠᱟᱹᱜ ᱠᱟᱱᱟ, ᱠᱳᱱᱳ ᱥᱩᱡᱳᱜᱽ ᱥᱩᱵᱤᱫᱷᱟ ᱜᱮ ᱵᱟᱭ ᱮᱢᱟ ᱞᱮ ᱠᱟᱱ᱾ ᱱᱚᱣᱟ ᱠᱚᱨᱮ ᱯᱚᱞᱚ ᱥᱮ ᱪᱮᱫ, ᱚᱠᱟ ᱥᱮᱱ ᱫᱟᱜ ᱵᱟᱜᱟᱣ ᱤᱫᱤ ᱦᱩᱭᱩᱜᱼᱟ, ᱦᱚᱲ ᱠᱚ ᱩᱱᱩᱢᱚᱜ ᱠᱟᱱᱟ, ᱥᱮ ᱦᱚᱲ ᱱᱚᱰᱮ ᱠᱷᱚᱱ ᱠᱚ ᱥᱟᱦᱟᱜᱼᱟ, ᱚᱠᱟ ᱥᱩᱡᱳᱜᱽ ᱜᱮ ᱵᱟᱝᱟ᱾ ᱟᱨ ᱵᱟᱹᱫᱽ ᱠᱷᱮᱛ ᱠᱚᱫᱚ ᱪᱮᱫ ᱞᱮᱠᱟ? ᱵᱟᱹᱫᱽ ᱠᱷᱮᱛ ᱫᱚ ᱡᱚᱛᱚ ᱩᱱᱩᱢ ᱪᱟᱵᱟ ᱟᱠᱟᱱᱟ᱾ ᱟᱲᱮ ᱫᱚ ᱵᱟᱹᱭᱦᱟᱹᱲ ᱟᱲᱮ ᱠᱚ, ᱡᱚᱛᱚ ᱜᱷᱩᱴᱩ ᱟᱲᱮ ᱠᱚ, ᱱᱚᱰᱮ ᱠᱷᱚᱱ ᱡᱟᱦᱟᱸ ᱨᱟᱹᱯᱩᱫ ᱪᱟᱞᱟᱣᱮᱱᱟ, ᱡᱚᱛᱚ ᱱᱚᱰᱮ ᱡᱟᱦᱟᱸ ᱨᱟᱹᱯᱩᱫ ᱟᱠᱟᱱᱟ, ᱦᱟᱱᱛᱮ ᱦᱚᱸ ᱡᱚᱛᱚ ᱨᱟᱹᱯᱩᱫ ᱟᱠᱟᱱᱟ᱾ ᱛᱮᱥᱟᱨ ᱠᱷᱚᱵᱚᱨ᱾ ᱵᱟᱞᱮᱥᱚᱨ ᱦᱚᱱᱚᱛ ᱪᱟᱸᱫᱤᱯᱩᱨ ᱵᱚᱱᱚᱛ ᱨᱤᱱ ᱠᱷᱮᱨᱣᱟᱲ ᱦᱚᱯᱚᱱ ᱠᱚ ᱯᱟᱹᱦᱤᱞ ᱠᱷᱚᱱ ᱚᱞᱪᱤᱠᱤ ᱥᱤᱠᱷᱱᱟᱹᱛ ᱛᱮᱠᱚ ᱠᱷᱟᱴᱚ ᱜᱮ ᱛᱟᱦᱮᱱ᱾ ᱚᱞᱪᱤᱠᱤ ᱛᱮ ᱥᱮᱪᱮᱫᱚᱜ ᱞᱟᱹᱜᱤᱫ ᱟᱥᱮᱠᱟ ᱯᱟᱦᱴᱟ ᱠᱷᱚᱱ ᱚᱞ ᱤᱛᱩᱱ ᱟᱥᱲᱟ ᱠᱚ ᱵᱮᱨᱮᱫ ᱞᱮᱫᱼᱟ᱾ ᱯᱩᱭᱥᱟᱹ ᱠᱟᱹᱣᱰᱤ ᱟᱨ ᱥᱚᱨᱠᱟᱨᱟᱜ ᱜᱚᱲᱚ ᱥᱚᱯᱚᱦᱚᱫ ᱵᱟᱝ ᱠᱚ ᱧᱟᱢ ᱞᱮᱫ ᱛᱮ ᱚᱞ ᱤᱛᱩᱱ ᱟᱥᱲᱟ ᱠᱚ ᱰᱷᱤᱞᱟᱹᱣ ᱟᱠᱟᱫᱼᱟ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱦᱮᱸ ᱜᱚᱢᱠᱮ, ᱟᱹᱵᱤᱱᱟᱜ ᱩᱯᱨᱩᱢ? ᱟᱹᱞᱤᱧᱟᱜ ᱧᱩᱛᱩᱢ ᱫᱚ ᱵᱤᱡᱚᱭ ᱠᱩᱢᱟᱨ ᱢᱩᱨᱢᱩ᱾ ᱟᱹᱞᱤᱧ ᱫᱚ ᱱᱚᱣᱟ ᱟᱹᱫᱤᱵᱟᱹᱥᱤ ᱥᱟᱶᱛᱟ ᱞᱟᱠᱪᱟᱨ ᱥᱮᱢᱞᱮᱫ ᱟᱥᱠᱟ ᱪᱟᱸᱫᱤᱯᱩᱨ ᱯᱟᱦᱴᱟ ᱨᱤᱱᱤᱡ ᱥᱮᱠᱨᱮᱴᱟᱨᱤ ᱜᱚᱢᱠᱮ ᱠᱟᱱᱟᱞᱤᱧ᱾ ᱦᱮᱸ ᱜᱚᱢᱠᱮ, ᱱᱚᱣᱟ ᱛᱤᱱᱟᱹᱜ ᱥᱮᱨᱢᱟ ᱦᱩᱭᱱᱟ ᱱᱚᱣᱟ ᱯᱮ ᱪᱟᱹᱞᱩ ᱟᱠᱟᱫᱟ? ᱱᱚᱣᱟ ᱫᱚ ᱦᱩᱭᱮᱱ ᱜᱮᱭᱟ 30 ᱵᱚᱨᱥᱚ ᱜᱟᱱ ᱦᱩᱭᱮᱱ ᱛᱟᱞᱮᱭᱟ ᱱᱚᱣᱟ ᱥᱮᱢᱞᱮᱫ ᱫᱚ᱾ ᱟᱨ ᱱᱚᱣᱟ ᱪᱟᱸᱫᱤᱯᱩᱨ ᱨᱮ ᱡᱟᱹᱛᱤ ᱟᱵᱚ ᱠᱳᱥᱴᱟᱞ ᱵᱮᱞᱴ ᱨᱮ ᱟᱹᱫᱤᱵᱟᱹᱥᱤ ᱠᱚ ᱢᱮᱱᱟᱜ ᱠᱚ ᱛᱟᱵᱚᱱᱟ᱾ ᱟᱨ ᱛᱩᱨᱩᱭ ᱜᱚᱴᱟᱝ ᱯᱚᱧᱪᱟᱭᱮᱛ ᱨᱮᱱ ᱟᱹᱫᱤᱵᱟᱹᱥᱤ ᱠᱚ ᱤᱫᱤ ᱠᱟᱛᱮ ᱱᱚᱣᱟ ᱜᱟᱶᱛᱟ ᱫᱚ ᱵᱮᱱᱟᱣ ᱦᱩᱭ ᱟᱠᱟᱱᱟ᱾ ᱜᱚᱢᱠᱮ, ᱱᱚᱰᱮ ᱛᱤᱱᱟᱹᱜ ᱜᱟᱱ ᱜᱤᱫᱽᱨᱟᱹ ᱠᱚ ᱯᱟᱲᱦᱟᱜ ᱠᱟᱱᱟ? ᱯᱟᱲᱦᱟᱣ ᱫᱚ ᱚᱞᱪᱤᱠᱤ ᱠᱚ ᱯᱟᱲᱦᱟᱜ ᱠᱟᱱ ᱛᱟᱦᱮᱸᱫ ᱜᱮ, ᱛᱟᱞᱟᱨᱮ ᱱᱚᱣᱟ ᱠᱚᱨᱳᱱᱟ ᱠᱷᱟᱹᱛᱤᱨ ᱵᱚᱱᱫᱚ ᱦᱩᱭ ᱟᱠᱟᱱᱟ᱾ ᱟᱫᱚ ᱱᱟᱦᱟᱜ ᱱᱤᱛᱚᱜ ᱫᱚ ᱵᱚᱱᱫᱚ ᱦᱟᱛᱟᱲ ᱧᱚᱜ ᱟᱠᱟᱱᱟ᱾ ᱜᱚᱢᱠᱮ, ᱚᱱᱟ ᱠᱚᱨᱳᱱᱟ ᱨᱮᱢᱟ ᱜᱤᱫᱽᱨᱟᱹ ᱠᱚᱢᱟ ᱮᱴᱟᱜ ᱟᱥᱲᱟ ᱠᱚᱨᱮ ᱢᱟᱠᱚ ᱯᱟᱲᱦᱟᱜ ᱠᱟᱱᱟ, ᱟᱫᱚ ᱱᱚᱰᱮ ᱪᱮᱫ ᱯᱮ ᱯᱟᱲᱦᱟᱣᱮᱫ ᱠᱚᱣᱟ? ᱱᱚᱰᱮ ᱞᱟᱹᱭ ᱞᱮᱠᱷᱟᱱ ᱫᱚ ᱥᱚᱨᱠᱟᱨ ᱠᱚᱣᱟᱜ ᱜᱚᱲᱚ ᱥᱚᱯᱚᱦᱚᱫ ᱟᱨ ᱟᱵᱚ ᱠᱚᱨᱮᱱ ᱚᱠᱚᱭ ᱡᱮ ᱢᱟᱪᱮᱫ ᱠᱚ ᱱᱚᱣᱟ ᱚᱞᱪᱤᱠᱤ ᱵᱟᱵᱚᱫ ᱛᱮ ᱢᱟᱲᱟᱝ ᱰᱟᱦᱟᱨ ᱨᱮ ᱢᱮᱱᱟᱜ ᱠᱚ, ᱩᱱᱠᱩ ᱠᱚᱣᱟᱜ ᱫᱩᱫᱮᱞᱟ ᱦᱚᱸ ᱵᱟᱹᱪᱩᱜ, ᱩᱱᱠᱩ ᱜᱚᱲᱚ ᱥᱚᱯᱚᱦᱚᱫ ᱫᱚ ᱵᱟᱹᱪᱩᱜ ᱠᱷᱟᱹᱛᱤᱨ ᱛᱮ ᱠᱟᱹᱴᱤᱡ ᱞᱮ ᱞᱤᱪᱟᱹᱲ ᱧᱚᱜ ᱟᱠᱟᱱᱟ᱾ ᱜᱚᱢᱠᱮ, ᱱᱚᱰᱮ ᱛᱤᱱᱟᱹᱜ ᱦᱚᱲ ᱢᱮᱢᱵᱟᱨ ᱢᱮᱱᱟᱜ ᱯᱮᱭᱟ? ᱱᱚᱰᱮ ᱯᱟᱠᱟᱯᱟᱠᱤ 70 ᱡᱚᱱ ᱜᱟᱱ ᱢᱮᱱᱟᱜ ᱵᱚᱱᱟ᱾ ᱟᱹᱰᱤ ᱟᱹᱰᱤ ᱥᱟᱨᱦᱟᱣ᱾ ᱡᱚᱦᱟᱨ ᱜᱮ᱾ ᱜᱚᱢᱠᱮ, ᱟᱹᱵᱤᱱᱟᱜ ᱩᱯᱨᱩᱢ? ᱨᱟᱢᱪᱚᱸᱫᱽᱨᱚ ᱢᱩᱨᱢᱩ᱾ ᱜᱚᱢᱠᱮ, ᱱᱚᱣᱟ ᱮᱨᱤᱭᱟ ᱨᱮ ᱛᱤᱱᱟᱹᱜ ᱜᱟᱱ ᱥᱟᱱᱛᱟᱲ ᱢᱮᱱᱟᱜ ᱠᱚᱣᱟ? ᱱᱚᱣᱟ ᱮᱨᱤᱭᱟ ᱨᱮᱫᱚ ᱛᱟᱦᱞᱮ ᱟᱵᱚᱱᱟᱜ ᱟᱹᱫᱤᱵᱟᱹᱥᱤ ᱠᱞᱟᱵᱽ ᱢᱟ ᱱᱟᱦᱟᱜ ᱦᱩᱭ ᱟᱠᱟᱱ ᱜᱮᱭᱟ ᱱᱚᱰᱮ, ᱠᱤᱝᱵᱟ ᱚᱱᱟ ᱮᱥᱳᱥᱤᱭᱮᱥᱚᱱ ᱦᱩᱭ ᱟᱠᱟᱱ ᱜᱮᱭᱟ᱾ ᱱᱚᱣᱟ ᱢᱚᱬᱮ ᱜᱚᱴᱟᱝ ᱯᱚᱧᱪᱟᱭᱮᱛ ᱠᱤ ᱛᱩᱨᱩᱭ ᱜᱚᱴᱟᱝ ᱯᱚᱧᱪᱟᱭᱮᱛ ᱛᱮ ᱮᱥᱳᱥᱤᱭᱮᱥᱚᱱ ᱦᱩᱭ ᱟᱠᱟᱱᱟ᱾ ᱱᱚᱣᱟ ᱮᱨᱤᱭᱟ ᱵᱷᱤᱛᱤᱨ ᱨᱮ ᱦᱚᱲ ᱢᱮᱠᱥᱤᱢᱟᱢ 50-60 ᱦᱟᱡᱟᱨ ᱦᱚᱲ ᱢᱮᱱᱟᱜ ᱠᱚᱣᱟ ᱟᱵᱚ ᱥᱟᱱᱛᱟᱲ ᱦᱚᱲ᱾ ᱟᱨ ᱛᱚ ᱱᱟᱦᱟᱜ ᱢᱮᱱᱟᱜ ᱠᱚᱜᱮᱭᱟ ᱩᱱᱟᱹᱜ ᱜᱟᱱ, ᱚᱱᱟ ᱵᱷᱤᱛᱤᱨ ᱨᱮ ᱱᱟᱦᱟᱜ ᱢᱮᱢᱵᱟᱨ ᱢᱮᱱᱟᱜ ᱞᱮᱜᱮᱭᱟ, ᱡᱟᱦᱳᱠ ᱱᱟᱦᱟᱜ ᱚᱠᱚᱭ ᱠᱚ ᱠᱟᱛᱷᱟ 36 ᱡᱚᱱ ᱜᱟᱱ ᱢᱮᱢᱵᱟᱨ ᱢᱮᱱᱟᱜ ᱞᱮᱭᱟ᱾ ᱦᱚᱸ, ᱜᱚᱢᱠᱮ, ᱱᱚᱰᱮ ᱪᱮᱫ ᱪᱮᱫ ᱯᱷᱟᱱᱥᱚᱱ ᱠᱚ ᱦᱩᱭᱩᱜᱼᱟ? ᱯᱷᱟᱱᱥᱚᱱ ᱫᱚ ᱱᱚᱜᱼᱚᱭ ᱡᱟᱱᱩᱣᱟᱨᱤ 26 ᱨᱮ ᱮᱱᱩᱣᱟᱞ ᱯᱷᱟᱱᱥᱚᱱ ᱢᱮᱱᱟᱜᱼᱟ᱾ ᱛᱟᱨᱯᱚᱨᱮ ᱚᱱᱟ ᱵᱷᱤᱛᱤᱨ ᱨᱮ ᱟᱨᱦᱚᱸ ᱩᱱᱠᱩ ᱜᱤᱫᱽᱨᱟᱹ ᱠᱚ ᱮᱱᱮᱡ, ᱟᱨ ᱱᱚᱝᱠᱟ ᱟᱵᱚ ᱥᱟᱱᱛᱟᱲ ᱥᱚᱢᱟᱡᱽ ᱨᱮᱭᱟᱜ ᱡᱟᱹᱛᱠᱤ ᱮᱱᱮᱡ ᱠᱚ ᱢᱮᱱᱟᱜ ᱛᱟᱵᱚᱱᱟ, ᱚᱱᱟ ᱠᱚᱦᱚᱸ ᱮᱱᱮᱡ ᱦᱩᱭᱩᱜ ᱠᱟᱱᱟ᱾ ᱟᱨ ᱜᱚᱢᱠᱮ, ᱱᱚᱰᱮ ᱫᱤᱱ ᱜᱮᱯᱮ ᱦᱤᱡᱩᱜᱼᱟ ᱥᱮ ᱱᱚᱝᱠᱟ ᱜᱮ? ᱵᱟᱝ, ᱱᱚᱰᱮ ᱫᱚ ᱱᱚᱣᱟ ᱫᱚ ᱠᱞᱟᱵᱽ ᱠᱟᱱ ᱫᱤᱱ ᱜᱮᱞᱮ ᱦᱤᱡᱩᱜᱼᱟ, ᱠᱤᱱᱛᱩ ᱱᱚᱣᱟ ᱫᱚ ᱱᱤᱛᱚᱜ ᱱᱚᱝᱠᱟ ᱦᱩᱭ ᱠᱟᱱᱟ ᱡᱮ ᱱᱚᱣᱟ ᱫᱚ ᱥᱚᱨᱠᱟᱨᱤ ᱵᱮᱵᱚᱥᱛᱷᱟ ᱱᱤᱛᱚᱜ ᱵᱟᱝ ᱦᱩᱭ ᱫᱟᱲᱮᱭᱟᱜ ᱠᱟᱱᱟ, ᱡᱮ ᱥᱚᱨᱠᱟᱨᱤ ᱱᱟᱦᱟᱜ ᱱᱤᱛᱚᱜ ᱠᱚ ᱱᱚᱝᱠᱟ ᱟᱠᱟᱫ ᱠᱚ ᱚᱱᱟ ᱠᱳᱨᱳᱱᱟ ᱠᱷᱟᱹᱛᱤᱨ ᱛᱮ᱾ ᱟᱞᱮᱭᱟᱜ ᱡᱟᱦᱟᱱᱟᱜ ᱥᱚᱝᱥᱛᱷᱟ ᱞᱮ ᱤᱭᱟᱹ ᱢᱟᱲᱟᱝ ᱞᱟᱹᱜᱤᱫ ᱛᱮ ᱚᱱᱛᱮ ᱵᱟᱞᱮ ᱢᱟᱲᱟᱝ ᱫᱟᱲᱮᱭᱟᱜ ᱠᱟᱱᱟ᱾ ᱟᱨ ᱠᱳᱨᱳᱱᱟ ᱠᱷᱟᱹᱛᱤᱨ ᱛᱮ᱾ ᱟᱫᱚ ᱱᱚᱣᱟ ᱠᱞᱟᱵᱽ ᱛᱮ ᱥᱚᱨᱠᱟᱨ ᱯᱟᱦᱴᱟ ᱪᱮᱫ ᱜᱚᱲᱚ ᱧᱟᱢᱚᱜ ᱠᱟᱱᱟ? ᱥᱚᱨᱠᱟᱨ ᱯᱟᱦᱴᱟ ᱠᱷᱚᱱ ᱢᱟ ᱡᱟᱦᱟᱸᱭ ᱮᱢᱚᱜ ᱠᱟᱱ ᱛᱟᱦᱮᱱᱟ, ᱚᱱᱟ ᱢᱟ ᱡᱟᱦᱟᱸ ᱠᱟᱱ ᱜᱮ, ᱟᱫᱚ ᱱᱟᱦᱟᱜ ᱛᱤᱱᱟᱹᱜ ᱮ ᱮᱢ ᱟᱠᱟᱫᱼᱟ ᱱᱟᱦᱟᱜ, ᱚᱱᱟ ᱢᱟ ᱱᱟᱦᱟᱜ ᱞᱮ ᱡᱟᱦᱟᱱᱟᱜ ᱚᱲᱟᱜ ᱠᱚᱠᱚ ᱮᱢ ᱠᱮᱜᱼᱟ ᱠᱚ᱾ ᱛᱟᱨᱯᱚᱨᱮ ᱱᱟᱦᱟᱜ ᱟᱨ ᱚᱱᱠᱟ ᱚᱱᱟ ᱮᱱᱩᱣᱟᱞ ᱯᱷᱟᱱᱥᱚᱱ ᱠᱚᱨᱮ ᱫᱚ ᱩᱱᱟᱹᱜ ᱫᱚ ᱥᱚᱨᱠᱟᱨ ᱯᱟᱦᱴᱟ ᱛᱮᱫᱚ ᱠᱚᱢ ᱜᱮ ᱧᱟᱢᱚᱜ ᱠᱟᱱᱟ᱾ ᱜᱚᱢᱠᱮ, ᱱᱚᱣᱟ ᱠᱞᱟᱵᱽ ᱨᱮ ᱪᱮᱫ ᱪᱮᱫ ᱢᱮᱱᱟᱜᱼᱟ? ᱴᱟᱢᱟᱠ ᱛᱩᱢᱫᱟᱜ ᱠᱚ ᱢᱮᱱᱟᱜ ᱛᱟᱯᱮᱭᱟ ᱥᱮ ᱵᱟᱝ? ᱦᱚᱸ, ᱟᱞᱮ ᱱᱚᱣᱟ ᱠᱞᱟᱵᱽ ᱨᱮᱫᱚ ᱟᱵᱚ ᱥᱟᱱᱛᱟᱲ ᱥᱚᱢᱟᱡᱽ ᱨᱮᱭᱟᱜ ᱡᱮᱛᱠᱤ ᱱᱟᱦᱟᱜ ᱟᱵᱚ ᱴᱟᱢᱟᱠ ᱛᱩᱢᱫᱟᱜ, ᱦᱮᱸ, ᱟᱵᱚ ᱥᱟᱱᱛᱟᱲ ᱥᱚᱢᱟᱡᱽ ᱨᱮ ᱮᱱᱮᱡ ᱥᱮᱨᱮᱧ ᱨᱮ ᱢᱟᱱᱮ ᱥᱟᱢᱟᱱ ᱠᱚ ᱡᱮᱛᱠᱤ, ᱚᱱᱟ ᱠᱚᱫᱚ ᱡᱚᱛᱚ ᱢᱮᱱᱟᱜ ᱜᱮᱛᱟᱞᱮᱭᱟ᱾ ᱱᱚᱰᱮ ᱟᱵᱚ ᱚᱞᱪᱤᱠᱤ ᱛᱮ ᱛᱤᱱᱟᱹᱜ ᱯᱟᱹᱴᱷᱩᱣᱟᱹ ᱢᱮᱱᱟᱜ ᱠᱚᱣᱟ? ᱚᱞᱪᱤᱠᱤ ᱢᱟ ᱦᱚᱸ ᱚᱞᱪᱤᱠᱤ ᱛᱮᱠᱚ ᱚᱞᱚᱜ ᱠᱟᱱ ᱜᱮ ᱛᱟᱦᱮᱸᱫ, ᱱᱚᱰᱮ ᱠᱚ ᱯᱟᱴᱷᱟᱣ ᱫᱚᱠᱚ ᱯᱟᱴᱷᱟᱣᱮᱫ ᱜᱮ ᱛᱟᱦᱮᱸᱫ ᱡᱮ, ᱟᱫᱚ ᱱᱚᱣᱟ ᱠᱳᱨᱳᱱᱟ ᱠᱷᱟᱹᱛᱤᱨ ᱛᱮᱜᱮ ᱚᱱᱟ ᱠᱚ ᱠᱟᱹᱴᱤᱡ ᱠᱚ ᱵᱚᱱᱫ ᱵᱟᱲᱟ ᱟᱠᱟᱫᱼᱟ᱾ ᱢᱤᱫ ᱴᱷᱮᱱ ᱦᱚᱸ ᱵᱟᱠᱚ ᱥᱩᱨ ᱵᱷᱤᱲᱟᱹᱣ ᱦᱚᱪᱚ ᱟᱠᱚ ᱠᱷᱟᱹᱛᱤᱨ ᱛᱮ, ᱥᱟᱺᱜᱤᱧ ᱥᱟᱺᱜᱤᱧ ᱠᱚ ᱛᱟᱦᱮᱱ ᱠᱷᱟᱹᱛᱤᱨ ᱛᱮ᱾ ᱟᱹᱰᱤ ᱟᱹᱰᱤ ᱥᱟᱨᱦᱟᱣ ᱜᱚᱢᱠᱮ᱾ ᱢᱩᱪᱟᱹᱫ ᱠᱷᱚᱵᱚᱨ᱾ ᱢᱚᱭᱩᱨᱵᱷᱚᱸᱡᱽ ᱦᱚᱱᱚᱛ ᱢᱚᱨᱰᱟ ᱵᱚᱱᱚᱛ ᱵᱟᱦᱟᱡᱷᱟᱨᱱᱟ ᱟᱹᱛᱩ ᱨᱮ ᱢᱟᱹᱦᱤᱛ 11 ᱥᱮᱯᱴᱮᱢᱵᱚᱨ ᱦᱤᱞᱚᱜᱟᱜ ᱡᱟᱨᱜᱮ ᱡᱟᱹᱯᱩᱫ ᱛᱮ ᱡᱟᱹᱢᱵᱽᱨᱟᱹ ᱜᱟᱰᱟ ᱫᱚᱨᱭᱟ ᱫᱟᱜ ᱞᱮᱠᱟ ᱪᱮᱦᱮᱞ ᱪᱮᱯᱮᱞ ᱵᱟᱱ ᱮᱱᱛᱮ ᱵᱟᱹᱫᱽ ᱵᱟᱹᱭᱦᱟᱹᱲ ᱠᱚ ᱩᱱᱩᱢ ᱟᱠᱟᱱᱟ᱾ ᱥᱟᱶᱛᱮ ᱦᱤᱡᱩᱜ ᱥᱮᱱᱚᱜ ᱦᱚᱨ ᱠᱚᱦᱚᱸ ᱩᱱᱩᱢ ᱪᱟᱵᱟ ᱟᱠᱟᱱ ᱛᱮ ᱦᱤᱡᱩᱜ ᱥᱮᱱᱚᱜ ᱦᱚᱲ ᱠᱚᱦᱚᱸ ᱠᱚ ᱮᱴᱠᱮᱴᱚᱬᱮᱜ ᱠᱟᱱᱟ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱜᱚᱢᱠᱮ, ᱫᱟᱜ ᱫᱚ ᱵᱚᱲᱦᱟᱜ ᱠᱟᱱᱟ ᱥᱮ ᱠᱚᱢᱚᱜ ᱠᱟᱱᱟ? ᱵᱚᱲᱦᱟᱜ ᱠᱟᱱ ᱜᱮᱭᱟ, ᱱᱤᱛ ᱫᱚ ᱠᱷᱩᱵ ᱡᱳᱨᱥᱳᱨ ᱦᱤᱡᱩᱜ ᱠᱟᱱᱟ ᱥᱮ᱾ ᱚᱠᱟ ᱥᱮᱱ ᱠᱷᱚᱱᱟᱜ ᱫᱟᱜ ᱦᱤᱡᱩᱜ ᱠᱟᱱᱟ? ᱫᱟᱜ ᱫᱚ ᱪᱮᱛᱟᱱ ᱠᱷᱚᱱᱟᱜ ᱜᱮ ᱟᱬᱜᱚᱱ ᱠᱟᱱᱟ᱾ ᱵᱟᱝ, ᱯᱳᱭᱞᱳ ᱱᱚᱣᱟ ᱜᱟᱰᱟ ᱫᱚ ᱚᱠᱟ ᱠᱷᱚᱱᱟᱜ ᱦᱮᱡ ᱟᱠᱟᱱᱟ? ᱱᱚᱣᱟ ᱜᱟᱰᱟ ᱦᱮᱡ ᱟᱠᱟᱱᱟ ᱦᱟᱱᱮ ᱫᱤᱣᱲᱤ ᱤᱭᱟᱹ ᱠᱷᱚᱱ, ᱢᱟᱱᱮ ᱫᱤᱣᱲᱤ ᱵᱟᱸᱫᱷ, ᱚᱠᱟ ᱫᱚ ᱯᱚᱫᱽᱫᱚᱠ ᱵᱟᱸᱫᱷ ᱵᱟᱠᱚ ᱢᱮᱛᱟᱜ ᱠᱟᱱᱟ᱾ ᱚᱸᱰᱮ ᱠᱷᱚᱱᱟᱜ ᱫᱟᱜ ᱫᱚ ᱦᱤᱡᱩᱜ ᱠᱟᱱᱟ? ᱚᱸᱰᱮ ᱠᱷᱚᱱ ᱫᱟᱜ ᱫᱚ ᱦᱤᱡᱩᱜ ᱠᱟᱱᱟ᱾ ᱟᱨᱦᱚᱸ ᱵᱚᱲᱦᱟᱜᱼᱟ ᱛᱤᱱᱟᱹᱜ ᱟᱨᱦᱚᱸ? ᱟᱨᱦᱚᱸ ᱵᱚᱲᱦᱟᱜ ᱞᱮᱠᱟ ᱜᱮ ᱵᱩᱡᱷᱟᱹᱜ ᱠᱟᱱᱟ ᱱᱟᱦᱟᱜ, ᱟᱨ ᱫᱟᱜ ᱦᱚᱸ ᱚᱛᱤᱨᱤᱠᱛᱚ ᱜᱮ ᱫᱟᱜ ᱟᱠᱟᱭ ᱥᱮ᱾ ᱦᱚᱸ, ᱦᱚᱸ᱾ ᱜᱚᱢᱠᱮ, ᱟᱹᱵᱤᱱᱟᱜ ᱩᱯᱨᱩᱢ? ᱟᱹᱞᱤᱧᱟᱜ ᱫᱚ ᱥᱟᱨᱟᱡᱽᱥᱳᱞ ᱛᱟᱞᱮ ᱟᱹᱛᱩ᱾ ᱟᱨ ᱢᱚᱦᱰᱟ ᱦᱩᱭᱩᱜ ᱠᱟᱱᱟ ᱵᱞᱚᱠ᱾ ᱟᱫᱚ ᱱᱚᱣᱟ ᱯᱳᱞᱳ ᱨᱮᱜᱮ ᱯᱟᱨᱚᱢ ᱞᱟᱹᱜᱤᱫ ᱟᱞᱮ ᱫᱚ ᱟᱹᱰᱤ ᱚᱥᱩᱵᱤᱫᱷᱟ ᱞᱮ ᱵᱩᱡᱷᱟᱹᱣᱮᱫᱼᱟ᱾ ᱟᱨ ᱠᱟᱹᱡ ᱦᱟᱭᱤᱴ ᱧᱚᱜ ᱯᱳᱞᱳ ᱦᱩᱭ ᱠᱚᱜ ᱠᱷᱟᱱ ᱵᱮᱥ ᱠᱚᱜᱼᱟ᱾ ᱜᱚᱢᱠᱮ, ᱱᱚᱣᱟ ᱛᱤᱥ ᱠᱷᱚᱱᱟᱜ ᱫᱟᱜᱮᱜᱼᱟ ᱱᱚᱝᱠᱟ? ᱱᱚᱣᱟ ᱫᱚ ᱦᱩᱭᱱᱟ 2-3 ᱫᱤᱱ ᱠᱷᱚᱱᱮ ᱫᱟᱜᱮᱜᱼᱟ᱾ ᱫᱟᱜᱮᱜᱼᱟ ᱡᱮ ᱩᱱᱟᱹᱜ ᱠᱚᱲᱟ ᱵᱚᱱᱭᱟᱜ ᱠᱟᱱᱟ ᱱᱚᱛᱮ, ᱢᱟᱱᱮ ᱦᱟᱱᱟ ᱴᱚᱞᱟ ᱟᱨ ᱱᱚᱣᱟ ᱴᱚᱞᱟ ᱯᱟᱨᱚᱢ ᱞᱟᱹᱜᱤᱫ ᱥᱚᱢᱚᱭ ᱵᱟᱞᱮ, ᱢᱟᱱᱮ ᱪᱤᱠᱟᱹ ᱛᱮᱞᱮ ᱯᱟᱨᱚᱢᱚᱜᱼᱟ ᱚᱱᱟ ᱵᱟᱞᱮ ᱯᱟᱨᱚᱢ ᱫᱟᱲᱮᱭᱟᱜ ᱠᱟᱱᱟ᱾ ᱥᱮᱛᱟᱜ ᱵᱮᱲᱟ ᱫᱟᱜ ᱛᱟᱦᱮᱸ ᱞᱮᱱᱟ? ᱪᱮᱫ? ᱥᱮᱛᱟᱜ ᱵᱮᱲᱟ ᱫᱟᱜ ᱛᱟᱦᱮᱸ ᱞᱮᱱᱟ? ᱦᱚᱸ, ᱥᱮᱛᱟᱜ ᱵᱮᱲᱟ ᱫᱟᱜ ᱫᱚ ᱩᱱᱟᱹᱝ ᱫᱚ ᱵᱟᱝ ᱛᱟᱦᱮᱸ, ᱱᱤᱛᱚᱜ ᱫᱚ ᱟᱨᱚ ᱡᱟᱹᱥᱛᱤ ᱚᱱᱟ ᱫᱟᱜ ᱵᱚᱱᱫ ᱠᱟᱛᱮ ᱜᱮ ᱱᱚᱣᱟ ᱠᱚᱨᱮ ᱫᱟᱜ ᱡᱟᱣᱨᱟᱭᱮᱱᱟ ᱟᱨᱦᱚᱸ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾